ᱛᱚ ᱜᱟᱛᱮ ᱠᱚ, ᱡᱟᱹᱯᱤᱫ ᱵᱮᱨᱮᱫ, ᱛᱮᱦᱮᱧ ᱫᱚ ᱤᱧ ᱦᱚᱧ ᱡᱟᱹᱯᱤᱫ ᱠᱮᱫᱟ᱾ ᱛᱮᱦᱮᱧ ᱮᱱᱮ ᱤᱧ ᱫᱤᱱ ᱨᱮ भीगने दो, बानरी समझती है ना, देखो खेल रही है। तो बहुत जोर से भूख लगा। ᱛᱤᱦᱤᱧ ᱫᱚ ᱱᱚᱜᱼᱚᱭ ᱱᱚᱣᱟ ᱞᱮ ᱡᱚᱢ ᱫᱟ ᱜᱟᱛᱮ ᱠᱚ, ᱱᱟᱥᱛᱟ ᱨᱮ ᱪᱩᱲᱟ ᱟᱨ ᱯᱩᱨᱟᱹᱧ ᱤᱭᱟᱹ᱾ ᱵᱤᱴᱤ ᱫᱚ ᱟᱹᱣᱨᱤ ᱠᱷᱚᱡ ᱜᱮ ᱦᱟᱹᱱᱤ ᱡᱚᱢᱮ ᱞᱟᱜᱟᱣᱱᱟ, ᱧᱮᱞᱮ ᱯᱮ, ᱵᱤᱴᱤ ᱫᱚ ᱟᱹᱣᱨᱤ ᱠᱷᱚᱡ ᱜᱮ ᱧᱮᱞᱮ ᱯᱮ᱾ हाँ बेटा, देखो, देखो। Very good. ᱟᱨ ᱵᱤᱴᱤ, ᱧᱮᱞᱮ ᱯᱮ ᱜᱟᱛᱮ ᱠᱚ, ᱵᱤᱴᱤ ᱦᱚᱸ ᱯᱩᱨᱟᱹᱭ ᱡᱚᱢ ᱫᱟ ᱫᱟᱦᱤ ᱪᱩᱲᱟ᱾ अच्छा लग रहा है बेटी? हाँ, वेरी गुड गर्ल। चलो खा। ᱟᱨ ᱩᱱᱤ ᱞᱚ, ᱞᱚ᱾ ᱞᱚ ᱵᱮᱴᱟ᱾ ᱵᱟᱹᱧ ᱰᱟᱹᱵᱽᱨᱟᱹᱣ ᱠᱟᱱᱟ, ᱤᱧ ᱫᱚ ᱟᱹᱣᱨᱤᱧ ᱰᱟᱹᱵᱽᱨᱟᱹᱜᱼᱟ᱾ ᱨᱤᱴᱷᱟᱹ ᱯᱚᱱᱰᱤᱛ ᱜᱤᱭᱟᱹᱧ, ᱨᱤᱴᱷᱟᱹ ᱯᱚᱱᱰᱤᱛ ᱜᱤᱭᱟᱹᱧ ᱜᱟᱛᱮ ᱠᱚ, ᱤᱧ ᱫᱚ ᱟᱹᱣᱨᱤᱧ ᱰᱟᱹᱵᱽᱨᱟᱹᱜᱼᱟ᱾ ᱟᱨ ᱵᱤᱴᱤ ᱛᱟᱹᱠᱤᱱ ᱵᱟᱹᱵᱩ ᱛᱟᱹᱠᱤᱱ ᱫᱚ ᱥᱮᱛᱟᱜ ᱨᱮ ᱵᱟᱛᱷᱨᱩᱢ ᱠᱤᱱ ᱵᱚᱞᱚᱜᱼᱟ ᱵᱨᱟᱥᱚᱜ ᱢᱮᱱᱛᱮ, ᱟᱫᱚ ᱩᱱ ᱥᱚᱢᱚᱭ ᱨᱮ ᱩᱱᱠᱤᱱ ᱫᱚᱧ ᱰᱟᱹᱵᱽᱨᱟᱹ ᱩᱛᱟᱹᱨ ᱠᱤᱱᱟ᱾ ᱟᱨ ᱤᱧ ᱫᱚ ᱛᱮᱦᱮᱧ ᱫᱚ ᱵᱟᱹᱧ ᱰᱟᱹᱵᱽᱨᱟᱹ ᱞᱮᱱᱟ᱾ ᱥᱮᱛᱟᱜ ᱨᱮᱜᱮᱧ ᱰᱟᱹᱵᱽᱨᱟᱹ ᱩᱛᱟᱹᱨᱚᱜᱼᱟ᱾ ᱟᱫᱚ ᱱᱩᱠᱤᱱ ᱟᱹᱰᱤ ᱡᱟᱫᱟ ᱜᱷᱟᱹᱲᱤᱡ ᱠᱤᱱ ᱦᱩᱭᱱᱟ ᱵᱟᱛᱷᱨᱩᱢ ᱨᱮ, ᱱᱚᱜᱼᱚᱭ ᱱᱚᱝᱠᱟ ᱛᱤᱧ ᱯᱚᱪᱷᱟᱣ ᱠᱮᱫᱟ, ᱦᱚᱞ ᱠᱚᱧ ᱯᱚᱪᱷᱟᱣ ᱠᱮᱫᱟ᱾ ᱟᱨ ᱟᱫᱚ ᱟᱹᱰᱤ ᱜᱷᱟᱹᱲᱤᱡ ᱦᱩᱭᱮᱱ ᱛᱮ ᱟᱫᱚ ᱤᱧ ᱠᱟᱫᱟ ᱤᱧ ᱫᱚ ᱵᱟᱹᱧ ᱰᱟᱹᱵᱽᱨᱟᱹᱜᱼᱟ ᱡᱟᱫᱟ ᱜᱷᱟᱹᱲᱤᱡ, ᱡᱟᱦᱟᱸ ᱛᱤᱱᱟᱹᱜ ᱨᱮᱭᱟᱲ ᱵᱟᱝ ᱠᱟᱱ, ᱡᱟᱦᱟᱸ ᱛᱤᱱᱟᱹᱜ ᱩᱫᱽᱜᱟᱹᱨ ᱫᱤᱱ ᱠᱟᱱ, ᱮᱱᱦᱚᱸ ᱟᱹᱰᱤ ᱜᱷᱟᱹᱲᱤᱡ ᱫᱟᱜ ᱨᱮ ᱫᱚᱦᱚ ᱠᱤᱱ ᱴᱷᱤᱠ ᱵᱟᱹᱧ ᱟᱹᱭᱠᱟᱹᱣ ᱫᱟ᱾ ᱛᱤ ᱠᱚ ᱪᱩᱠᱨᱩ ᱪᱩᱠᱨᱩ ᱪᱟᱵᱟᱭᱮᱱ ᱛᱟᱭᱟ ᱵᱤᱴᱤᱭᱟᱜ᱾ ᱟᱫᱚ ᱚᱱᱟ ᱤᱭᱟᱹᱛᱮ ᱩᱰᱩᱠ ᱱᱟᱞᱮ, ᱟᱨ ᱩᱰᱩᱠ ᱠᱟᱛᱮ ᱚᱱᱮ ᱱᱟᱥᱛᱟ ᱵᱟᱲᱟᱭ ᱱᱟᱞᱮ᱾ ᱤᱱᱟᱹ ᱠᱟᱛᱮ ᱵᱤᱴᱤᱧ ᱡᱟᱹᱯᱤᱫ ᱦᱚᱪᱚ ᱠᱟᱹᱧ ᱢᱮᱱᱮᱫ ᱠᱟᱱ ᱛᱟᱦᱮᱱᱟ, ᱦᱩᱢᱵᱟᱹᱜ ᱠᱮᱫᱮᱭᱟᱹᱧ, ᱪᱮᱫ ᱡᱟᱹᱯᱤᱫ ᱚᱱᱮ ᱧᱤᱨ ᱵᱮᱨᱮᱫ ᱮᱱᱟ᱾ ᱚᱱᱟ ᱵᱤᱪ ᱨᱮ ᱵᱚᱞᱮᱧ ᱰᱟᱹᱵᱽᱨᱟᱹ ᱠᱚᱜ, ᱚᱱᱟ ᱦᱚᱸ ᱵᱟᱝ ᱦᱩᱭ ᱞᱮᱱᱟ᱾ ᱟᱫᱚ ᱵᱟᱭ ᱛᱷᱤᱨᱚᱜ ᱠᱟᱱᱟ, ᱵᱟᱭ ᱡᱟᱹᱯᱤᱫ ᱮᱫ ᱠᱟᱱᱟ᱾ ᱟᱫᱚᱧ ᱠᱟᱫᱟ ᱦᱟᱹᱨ ᱫᱟᱠᱟ ᱠᱚᱧ ᱪᱚᱸᱫᱟ ᱠᱟᱜ ᱞᱮᱜᱮ᱾ ᱟᱫᱚ ᱫᱟᱠᱟᱧ ᱪᱚᱸᱫᱟ ᱠᱮᱫᱟ ᱜᱟᱛᱮ ᱠᱚ, ᱟᱫᱚ ᱰᱟᱹᱵᱽᱨᱟᱹ ᱫᱚ ᱪᱤᱠᱟᱹᱧ ᱰᱟᱹᱵᱽᱨᱟᱹᱜᱼᱟ, ᱱᱩᱠᱤᱱ ᱵᱟᱭ ᱡᱟᱹᱯᱤᱫ ᱮᱫ ᱠᱟᱱᱟ ᱵᱤᱴᱤ᱾ ᱟᱨ ᱧᱮᱞᱮ ᱦᱟᱸᱜ ᱫᱟᱠᱟ ᱩᱛᱩᱧ ᱥᱟᱹᱛᱟ, ᱟᱨ ᱱᱚᱜᱼᱚᱭ ᱱᱚᱝᱠᱟ ᱜᱮᱠᱤᱱ ᱛᱷᱤᱨᱚᱜ ᱠᱷᱟᱡ, ᱱᱚᱝᱠᱟ ᱜᱮᱠᱤᱱ ᱛᱷᱤᱨᱚᱜ ᱠᱷᱟᱡ ᱫᱚ ᱱᱟᱦᱟᱜ ᱤᱧ ᱰᱟᱹᱵᱽᱨᱟᱹᱜᱼᱟ ᱱᱟᱦᱟᱜ ᱤᱱᱠᱟ ᱛᱮᱜᱮ᱾ ᱟᱨ ᱵᱟᱭ ᱛᱷᱤᱨᱚᱜ ᱠᱷᱟᱡ ᱫᱚ ᱱᱟᱦᱟᱜ ᱪᱤᱠᱟᱹᱧ ᱰᱟᱹᱵᱽᱨᱟᱹᱜᱼᱟ, ᱧᱮᱞᱮ ᱜᱤᱭᱟᱹᱧ ᱡᱟᱹᱯᱤᱫᱟᱭ ᱥᱮ ᱵᱟᱭ ᱡᱟᱹᱯᱤᱫᱟ ᱱᱟᱦᱟᱜ᱾ ᱦᱟᱱᱮ 12 ᱵᱟᱡᱮᱭᱮᱱᱟ ᱟᱨ ᱦᱟᱱᱮ ᱥᱚᱢᱚᱭ ᱦᱚᱸ ᱦᱩᱭᱱᱟ 12 ᱵᱟᱡᱮ᱾ ᱰᱟᱹᱵᱽᱨᱟᱹ ᱫᱟᱲᱮᱭᱟᱜ ᱠᱷᱟᱡ ᱤᱧ ᱴᱷᱤᱠ ᱜᱮ᱾ ᱧᱮᱞᱮᱫ ᱜᱤᱭᱟᱹᱧ ᱪᱮᱫ ᱞᱮ ᱪᱮᱠᱟᱭᱟ ᱞᱟᱦᱟ ᱥᱮᱫ, ᱵᱷᱤᱰᱤᱭᱳ ᱨᱮ ᱛᱟᱦᱮᱱ ᱯᱮ ᱠᱚᱱᱴᱤᱱᱤᱭᱩ᱾ ᱟᱨ ᱢᱩᱪᱟᱹᱫ ᱦᱟᱹᱵᱤᱡ ᱧᱮᱞ ᱯᱮ᱾ ᱱᱩᱠᱤᱱ ᱱᱚᱰᱮ ᱠᱩᱲᱤ ᱠᱚᱲᱟ ᱛᱤᱧ ᱫᱩᱲᱩᱵ ᱠᱟᱱᱟ ᱠᱤᱱ ᱟᱨ ᱠᱷᱟᱹᱡᱟᱹᱲᱤ ᱠᱤᱱ ᱡᱚᱢ ᱫᱟ, ᱨᱮᱸᱜᱮᱡ ᱮᱫ ᱠᱤᱱᱟ᱾ ᱟᱨ ᱚᱸᱰᱮ ᱵᱤᱴᱤ ᱜᱮᱭ ᱥᱟᱵ ᱠᱟᱫᱟ ᱟᱨ ᱵᱟᱹᱵᱩ ᱫᱚ ᱫᱩᱲᱩᱵ ᱠᱟᱱᱟᱭ, ᱵᱟᱱᱟ ᱦᱚᱲ ᱠᱤᱱ ᱡᱚᱢ ᱫᱟ᱾ ᱟᱨ ᱦᱚᱸᱜᱼᱚᱭ ᱠᱷᱮᱞᱳᱱᱟ ᱠᱚ ᱛᱟᱹᱠᱤᱱ, ᱱᱚᱜᱼᱚᱭ ᱛᱟᱹᱠᱤᱱ ᱛᱩᱠᱟᱹ ᱠᱟᱜᱼᱟ, ᱦᱚᱸᱜᱼᱚᱭ ᱱᱚᱝᱠᱟ ᱪᱮᱫ ᱠᱚᱪᱚ᱾ ᱢᱤᱫᱴᱮᱡ ᱠᱷᱮᱞᱳᱱᱟ ᱦᱚᱸ ᱢᱚᱡᱽ ᱫᱚ ᱵᱟᱢ ᱧᱟᱢᱟ᱾ ᱟᱨ ᱱᱚᱜᱼᱚᱭ ᱪᱚᱸᱫᱟᱣ ᱠᱟᱜ ᱱᱩᱠᱤᱱ ᱵᱟᱠᱷᱨᱟ᱾ ᱥᱤᱴᱤᱜ ᱠᱟᱱᱟ, ᱦᱚᱸᱜᱼᱚᱭ ᱜᱚᱴᱟ ᱯᱟᱹᱥᱤᱨᱚᱜ ᱠᱟᱱᱟ, ᱦᱚᱸᱜᱼᱚᱭ ᱱᱚᱝᱠᱟ ᱛᱮ᱾ ᱱᱚᱜᱼᱚᱭ ᱧᱮᱞ ᱯᱮ ᱜᱟᱛᱮ ᱠᱚ, ᱚᱱᱮ ᱪᱤᱠᱟᱹᱧ ᱯᱟᱹᱥᱤᱨ, ᱟᱭᱢᱟ ᱫᱟᱜ ᱤᱧ ᱪᱚᱸᱫᱟᱣ ᱟᱠᱟᱫᱼᱟ ᱥᱮ ᱪᱮᱫ ᱞᱮᱠᱟ ᱵᱩᱡᱷᱟᱹᱣ ᱵᱟᱹᱧ ᱧᱟᱢ ᱮᱫᱟ, ᱯᱩᱨᱟᱹ ᱯᱟᱹᱥᱤᱨᱚᱜ ᱠᱟᱱᱟ, ᱦᱚᱸᱜᱼᱚᱭ ᱱᱚᱝᱠᱟ ᱛᱮ᱾ ᱱᱚᱜᱼᱚᱭ ᱛᱷᱚᱲᱟ ᱛᱷᱚᱲᱟ, ᱦᱚᱸᱜᱼᱚᱭ ᱱᱚᱝᱠᱟ ᱛᱮ᱾ ᱟᱫᱚ ᱟᱸᱪ ᱤᱧ ᱠᱚᱢ ᱠᱮᱫᱟ ᱱᱤᱛᱚᱜ ᱫᱚ᱾ ᱟᱨ ᱫᱚᱧ ᱵᱟᱯᱷᱟᱣ, ᱱᱚᱣᱟ ᱨᱮ ᱟᱹᱞᱩᱧ ᱵᱷᱚᱨᱟᱣ ᱴᱷᱤᱠ ᱠᱟᱜᱼᱟ, ᱫᱟᱜ ᱠᱚᱧ ᱞᱟᱜᱟᱣ ᱴᱷᱤᱠ ᱠᱟᱜᱼᱟ, ᱟᱨ ᱫᱟᱠᱟ ᱫᱚ ᱦᱮᱰᱮᱡᱚᱜ ᱠᱟᱱᱟ ᱜᱟᱛᱮ ᱠᱚ᱾ ᱱᱚᱜᱼᱚᱭ ᱟᱨ ᱱᱚᱣᱟ ᱫᱚ ᱠᱷᱟᱹᱡᱟᱹᱲᱤᱧ ᱮᱢᱟᱜ ᱠᱤᱱᱟ, ᱪᱟᱱᱟᱪᱩᱨᱤᱧ ᱮᱢᱟᱜ ᱠᱤᱱᱟ, ᱱᱚᱸᱰᱮ ᱜᱤᱧ ᱫᱚᱦᱚ ᱠᱟᱜᱼᱟ᱾ ᱱᱚᱣᱟ ᱫᱚ ᱮᱱᱟᱱ ᱞᱮ ᱡᱚᱢ ᱠᱮᱫ ᱪᱚᱲᱟ ᱦᱮᱱᱟᱜ, ᱱᱚᱣᱟ ᱫᱚ ᱛᱟᱵᱮᱱ ᱠᱟᱱᱟ ᱜᱟᱛᱮ ᱠᱚ᱾ हाय दो। हाँ, डजल गाली, बाबू का डजल गाली तो, बाबू का डजल गाली। हाँ, देखो। ᱰᱟᱹᱵᱽᱨᱟᱹ ᱥᱟᱯᱷᱟᱭᱮᱱᱟᱹᱧ ᱱᱤᱛᱚᱜ ᱫᱚ ᱜᱟᱛᱮ ᱠᱚ, ᱟᱹᱰᱤ ᱟᱱᱮᱡ ᱦᱩᱭᱱᱟ ᱟᱨ ᱩᱛᱩ ᱫᱚ ᱱᱟᱦᱟᱜ ᱟᱹᱣᱨᱤᱧ ᱵᱮᱱᱟᱣᱟ᱾ ᱟᱨ ᱵᱤᱴᱤ ᱫᱚᱧ ᱵᱚᱫᱚᱞ ᱠᱮᱫᱮᱭᱟ, ᱮᱱᱟᱝ ᱡᱩᱫᱟᱹᱱᱟᱜ ᱤᱧ ᱦᱚᱨᱚᱜ ᱠᱟᱫᱮ ᱛᱟᱦᱮᱱᱟ, ᱟᱫᱚᱭ ᱪᱷᱤᱪᱤ ᱠᱮᱫᱟ᱾ ᱫᱟᱞᱮᱭᱟ ᱠᱚᱧ ᱡᱚᱢ ᱵᱟᱲᱟ ᱦᱚᱪᱚ ᱠᱮᱫ ᱠᱤᱱᱟ ᱛᱚ, ᱟᱫᱚ ᱵᱤᱴᱤ ᱫᱚᱭ ᱪᱷᱤᱪᱤ ᱠᱮᱫᱟ᱾ ᱟᱨ ᱪᱷᱤᱪᱤ ᱠᱮᱫ ᱠᱷᱟᱡ ᱟᱹᱨᱩᱵ ᱥᱟᱯᱷᱟ ᱦᱚᱸ ᱟᱹᱨᱩᱵ ᱥᱟᱯᱷᱟ, ᱤᱧ ᱦᱚᱸ ᱵᱟᱹᱧ ᱰᱟᱹᱵᱽᱨᱟᱹᱣ ᱠᱟᱱ ᱛᱟᱦᱮᱱᱟ᱾ ᱟᱨ ᱟᱹᱞᱩᱧ ᱩᱨᱮᱫ ᱠᱟᱱ ᱛᱟᱦᱮᱱᱟ, ᱦᱚᱸ ᱚᱸᱰᱮ ᱴᱮᱵᱚᱞ ᱨᱮᱯᱮ ᱧᱮᱞ ᱫᱟᱲᱮᱭᱟᱜ ᱠᱟᱱᱟ, ᱚᱸᱰᱮ ᱟᱹᱞᱩᱧ ᱩᱨᱮᱫ ᱠᱟᱱ ᱛᱟᱦᱮᱱᱟ, ᱚᱸᱰᱮ ᱠᱷᱟᱡ ᱵᱤᱴᱤ ᱫᱚᱭ ᱪᱷᱤᱪᱤ ᱠᱮᱫᱟ᱾ ᱟᱫᱚᱧ ᱢᱮᱱᱫᱟ, ᱵᱷᱟᱜᱮ ᱪᱷᱤᱪᱤ ᱠᱮᱫᱟ, ᱪᱚᱞᱚᱧ ᱟᱹᱨᱩᱵ ᱩᱛᱟᱹᱨᱮᱭᱟ ᱟᱨ ᱤᱧ ᱦᱚᱸᱧ ᱰᱟᱹᱵᱽᱨᱟᱹ ᱩᱛᱟᱹᱨᱚᱜᱼᱟ᱾ ᱟᱨ ᱵᱚᱦᱚᱜ ᱠᱚᱧ ᱥᱟᱯᱷᱟ ᱠᱮᱫᱟ ᱜᱟᱛᱮ ᱠᱚ᱾ ᱟᱨ ᱠᱤᱪᱨᱤᱡ ᱫᱚ ᱱᱟᱦᱟᱜ ᱵᱟᱹᱧ ᱪᱚᱠᱚᱡ ᱟᱠᱟᱫᱼᱟ, ᱛᱤᱥᱤᱧ ᱪᱚᱠᱚᱡᱟ ᱱᱟᱦᱟᱜ ᱟᱹᱭᱩᱵ ᱥᱮᱫ, ᱱᱮᱛᱟᱨ ᱫᱚ ᱨᱚᱦᱚᱲᱚᱜ ᱜᱮᱭᱟ᱾ ᱡᱚᱛᱚ ᱠᱚ ᱡᱚᱦᱟᱨ, ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱟᱲᱤ ᱵᱞᱚᱜᱟᱨ ᱡᱳᱦᱟᱱᱟ, ᱛᱮᱦᱮᱧᱟᱜ ᱱᱟᱣᱟ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱚ ᱜᱟᱛᱮ ᱠᱚ, ᱱᱤᱛ ᱟᱱᱮ ᱤᱧ ᱫᱚ ᱰᱟᱹᱵᱽᱨᱟᱹ ᱥᱟᱯᱷᱟᱭᱮᱱᱟᱹᱧ, ᱟᱨ ᱵᱚᱦᱚᱜ ᱫᱚ ᱱᱮᱛᱟᱨ ᱫᱚ ᱥᱮ ᱩᱢᱩᱞ ᱨᱮᱜᱮ ᱨᱚᱦᱚᱲᱚᱜ ᱜᱮᱭᱟ, ᱪᱷᱟᱫᱽ ᱪᱟᱞᱟᱜ ᱨᱮᱱᱟᱜ ᱡᱟᱹᱨᱩᱲ ᱵᱟᱝ ᱯᱟᱲᱟᱜ ᱠᱟᱱᱟ᱾ ᱟᱫᱚ ᱚᱱᱟᱛᱮ ᱱᱤᱛᱚᱜ ᱫᱚ ᱵᱤᱴᱤ ᱫᱚᱭ ᱦᱮᱣ ᱮᱱᱟ ᱤᱧ ᱴᱷᱮᱡ ᱵᱚᱞᱮ, ᱟᱫᱚᱧ ᱢᱮᱱ ᱠᱮᱫᱟ, ᱪᱚᱞᱚ ᱦᱟᱯᱮ, ᱵᱤᱴᱤ ᱦᱮᱣ ᱠᱟᱛᱮ ᱤᱧ ᱵᱷᱤᱰᱤᱭᱳᱧ ᱥᱩᱴ ᱠᱟᱜ ᱞᱮᱜᱮ᱾ ᱟᱨ ᱰᱟᱹᱵᱽᱨᱟᱹᱭ ᱱᱟᱞᱤᱧ, ᱟᱨ ᱵᱤᱴᱤ ᱫᱚ ᱱᱚᱜᱼᱚᱭ ᱤᱧ ᱵᱚᱫᱚᱞ ᱠᱮᱫᱮᱭᱟ, ᱤᱧ ᱦᱚᱨᱚᱜ ᱟᱫᱮᱭᱟ᱾ ᱟᱨ ᱛᱤᱨᱮ ᱱᱟᱞᱦᱟᱭ ᱩᱛᱩᱭᱟ? ᱦᱮᱸ, ᱦᱮᱸ, ᱪᱚᱞᱚ, ᱡᱟᱦᱟᱸ ᱦᱟᱭ ᱠᱚ ᱛᱚ ᱵᱤᱴᱤ᱾ हाँ, वेरी गुड। हाँ। हाय। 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 ᱟᱨ ᱵᱤᱴᱤ ᱦᱚᱸ ᱱᱚᱣᱟᱧ ᱦᱚᱨᱚᱜ ᱟᱫᱮᱭᱟ᱾ ᱮᱱᱟᱱ ᱫᱚ ᱡᱩᱫᱟᱹᱱᱟᱜ ᱤᱧ ᱦᱚᱨᱚᱜ ᱠᱮᱫ ᱛᱟᱦᱮᱸ, ᱵᱚᱫᱚᱞ ᱠᱮᱫᱮᱭᱟ, ᱱᱚᱣᱟᱧ ᱦᱚᱨᱚᱜ ᱠᱮᱫᱟ᱾ ᱦᱮᱸ, ᱦᱟᱭ᱾ ᱤᱥ᱾ डांस करो तो, डांस करो। हाँ, डांस कर रही है। और नोज दिखाओ तो, सब लोग को नोज दिखाओ। Very good girl. और माथा दिखाओ, माथा, माथा। वाह। बिट्टी माथा दिखाती है, नोज दिखाती है, नोज, नोज। और पेट? हाँ, और पेट, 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 पेट। पेट ᱫᱚ ᱵᱚᱞᱮ ᱛᱤᱸᱜᱩ ᱠᱟᱛᱮ ᱩᱫᱩᱜᱟ ᱵᱚᱞᱮ, ᱛᱤᱸᱜᱩ᱾ हाँ, चलो, चलो, पेट दिखा सबको, चलो, पेट। रुको, रुको, हाँ, चलो दिखा, पेट दिखा बेटी। हाँ, वेरी गुड। हम दिखा दिए मम्मी। ᱦᱮᱸ, ᱪᱚᱞᱚ ᱛᱚᱵᱮ ᱜᱟᱛᱮ ᱠᱚ, ᱱᱤᱛᱚᱜ ᱫᱚ ᱩᱛᱩᱭᱟᱹᱧ, ᱥᱚᱵᱽᱡᱤᱧ ᱵᱮᱱᱟᱣᱟ, ᱵᱟᱹᱧ ᱵᱮᱱᱟᱣ ᱠᱟᱜᱼᱟ ᱥᱚᱵᱽᱡᱤ᱾ ᱦᱚᱸᱜᱼᱚᱭ ᱱᱚᱰᱮ ᱟᱹᱞᱩᱧ ᱩᱨᱮᱫ ᱠᱟᱱᱟ, ᱛᱤᱧ ᱵᱟᱯᱷᱟᱣ ᱠᱟᱛᱮᱧ ᱩᱛᱩᱭᱟ᱾ ᱟᱹᱞᱩᱧ ᱩᱨᱮᱫ ᱠᱟᱱᱟ ᱱᱚᱰᱮ ᱜᱮ ᱫᱩᱲᱩᱵ ᱠᱟᱛᱮ, ᱱᱚᱰᱮ ᱵᱚᱞᱮ ᱯᱟᱝᱠᱷᱟ ᱨᱮ ᱞᱚᱞᱚ ᱞᱚᱞᱚ ᱩᱥᱟᱹᱨᱟ ᱨᱟᱲᱮᱡ ᱜᱚᱫᱚᱜᱼᱟ᱾ ᱞᱚᱞᱚ ᱞᱚᱞᱚᱧ ᱟᱹᱜᱩ ᱠᱮᱫᱟ ᱛᱚ, ᱟᱫᱚ ᱩᱥᱟᱹᱨᱟ ᱨᱟᱲᱮᱡ ᱜᱚᱫᱚᱜᱼᱟ, ᱚᱱᱟᱛᱮ ᱱᱚᱰᱮᱧ ᱩᱨᱮᱫ ᱠᱟᱱ ᱛᱟᱦᱮᱱᱟ᱾ ᱟᱨ ᱵᱤᱴᱤ ᱫᱚ ᱚᱱᱟ ᱚᱠᱛᱮ ᱨᱮᱜᱮ ᱱᱚᱰᱮ ᱪᱷᱤᱪᱤ ᱠᱮᱫᱟ, ᱡᱟ ᱤᱧ ᱧᱮᱞ ᱜᱚᱫ ᱠᱮᱫᱮ᱾ ᱦᱮᱸ, ᱦᱤᱡᱩᱜᱼᱟ ᱤᱧ ᱴᱷᱮᱱ᱾ ᱟᱨ ᱛᱤᱨᱮ ᱟᱫᱚᱧ ᱩᱛᱩᱭᱟ ᱵᱤᱴᱤ? कब बनाएंगे सब्जी? हाँ? चलो तुम सो जा। चलो सो जा। छीलेंगे, आलू छीलेंगे। हाँ? ᱱᱩᱭ ᱢᱟ ᱟᱫᱚ ᱟᱡ ᱦᱚᱸᱭ ᱠᱟᱹᱢᱤᱭᱟ᱾ ᱪᱚᱞᱚ ᱛᱚᱵᱮ ᱜᱟᱛᱮ ᱠᱚ, ᱟᱹᱞᱩ ᱠᱚᱧ ᱩᱨ ᱠᱟᱜ ᱞᱟᱹᱜᱤᱫ, ᱤᱥᱠᱮ ᱵᱟᱫ ᱞᱟᱦᱟ ᱥᱮᱫ ᱵᱚᱱ ᱧᱟᱯᱟᱢᱟ᱾ ᱟᱨ ᱛᱟᱦᱮᱱ ᱯᱮ ᱟᱞᱮ ᱥᱟᱶᱛᱮ ᱢᱩᱪᱟᱹᱫ ᱦᱟᱹᱵᱤᱡ, ᱟᱨ ᱵᱷᱤᱰᱤᱭᱳ ᱨᱮ ᱛᱟᱦᱮᱱ ᱯᱮ ᱠᱚᱱᱴᱤᱱᱤᱭᱩ᱾ ᱪᱚᱞᱚ ᱞᱟᱦᱟ ᱥᱮᱫ ᱪᱮᱫ ᱞᱮ ᱪᱮᱠᱟᱭᱮᱫ ᱠᱟᱱᱟ᱾ ᱛᱚ ᱜᱟᱛᱮ ᱠᱚ, ᱫᱟᱠᱟ ᱩᱛᱩ ᱠᱚ ᱥᱟᱹᱛ ᱠᱮᱫ, ᱩᱛᱩ ᱵᱟᱹᱧ ᱩᱛᱩ ᱟᱠᱟᱫ ᱛᱟᱦᱮᱱᱟ, ᱩᱛᱩ ᱠᱤᱫᱟᱹᱧ᱾ ᱟᱨ ᱵᱤᱴᱤ ᱦᱮᱣ ᱠᱟᱛᱮ ᱜᱤᱧ ᱩᱛᱩᱭᱮᱫ ᱠᱟᱱ ᱛᱟᱦᱮᱱᱟ ᱜᱟᱛᱮ ᱠᱚ᱾ ᱛᱚ ᱵᱤᱴᱤ ᱫᱚ ᱦᱮᱣ ᱦᱮᱣ, ᱩᱛᱩ ᱠᱚᱧ ᱪᱷᱟᱱᱠᱟᱣᱮᱫ ᱠᱟᱱᱟ, ᱩᱱᱤ ᱦᱚᱸ ᱫᱩᱫᱽᱲᱩᱢ ᱞᱟᱸᱜᱟ ᱪᱟᱵᱟ ᱠᱟᱱᱟ, ᱚᱱᱠᱟ ᱰᱟᱵᱟᱜ ᱰᱩᱵᱩᱜᱚᱜ ᱠᱟᱱᱟᱭ᱾ ᱟᱫᱚ ᱩᱛᱩ ᱦᱚᱸᱧ ᱪᱷᱟᱱᱠᱟᱣ ᱥᱟᱹᱛ ᱠᱟᱫᱟ, ᱪᱷᱟᱱᱠᱟᱣ ᱠᱤᱫᱟᱹᱧ᱾ ᱟᱨ ᱵᱤᱴᱤ ᱦᱚᱸᱧ ᱜᱤᱛᱤᱡ ᱠᱮᱫᱮᱭᱟ, ᱩᱛᱩ ᱠᱚ ᱡᱚᱛᱚᱧ ᱥᱟᱹᱛ ᱠᱮᱫᱟ᱾ ᱱᱤᱛᱚᱜ ᱫᱟᱠᱟᱧ ᱡᱚᱢ ᱞᱟᱹᱜᱤᱫ, ᱫᱟᱜ ᱤᱧ ᱞᱩᱭ ᱞᱟᱹᱜᱤᱫ᱾ ᱟᱨ ᱚᱱᱠᱟ ᱫᱚᱧ, ᱵᱟᱹᱵᱩ ᱪᱚᱞᱚ ᱠᱷᱟᱱᱟ ᱠᱷᱟᱭᱮᱸᱜᱮ, ᱦᱮᱸ᱾ ᱟᱫᱚ ᱚᱸᱰᱮᱧ ᱩᱛᱩ ᱫᱚᱧ ᱞᱩ ᱟᱠᱟᱫ ᱜᱟᱛᱮ ᱠᱚ, ᱱᱚᱜᱼᱚᱭ ᱫᱟᱠᱟᱧ ᱞᱩ ᱟᱠᱟᱫ, ᱩᱛᱩ ᱦᱚᱸᱧ ᱞᱩ ᱟᱠᱟᱫ᱾ ᱟᱨ ᱛᱮᱦᱮᱧ ᱫᱚ ᱵᱟᱯᱷᱟᱣ ᱠᱟᱛᱮ ᱟᱹᱞᱩᱧ ᱩᱛᱩ ᱠᱮᱫᱟ ᱚᱱᱠᱟ᱾ ᱟᱨ ᱱᱚᱜᱼᱚᱭ ᱤᱧ ᱞᱩᱭᱫᱟ᱾ ᱟᱨ ᱪᱚᱞᱚ ᱫᱟᱠᱟ ᱞᱤᱧ ᱡᱚᱢᱟ ᱱᱤᱛᱚᱜ ᱫᱚ᱾ ᱦᱮᱸ, ᱱᱟᱛᱮ ᱠᱷᱟᱱᱟ ᱠᱷᱟᱭᱮᱜᱟ ᱱᱟ? ᱴᱷᱤᱠ᱾ ᱫᱟᱠᱟ ᱞᱤᱧ ᱡᱚᱢᱟ᱾ ᱟᱨ ᱵᱤᱴᱤ ᱫᱚᱭ ᱡᱟᱹᱯᱤᱫ ᱠᱮᱫᱟ᱾ ᱟᱨ ᱢᱤᱫ ᱫᱚᱢᱤᱧ ᱵᱚᱦᱚᱭ ᱫᱚᱲᱦᱟ ᱠᱮᱫᱮ, ᱵᱟᱝ ᱫᱚ ᱚᱱᱟᱛᱮ ᱡᱟᱹᱯᱤᱫ ᱠᱮᱫ, ᱵᱟᱝ ᱫᱚ ᱪᱮᱫ᱾ ᱟᱨ ᱱᱚᱜᱼᱚᱭ ᱱᱚᱣᱟ ᱫᱟᱜ ᱢᱟᱹᱰᱤ ᱫᱚ ᱟᱹᱭᱩᱵᱟᱜ ᱠᱟᱱᱟ ᱜᱟᱛᱮ ᱠᱚ᱾ ᱫᱟᱜ ᱢᱟᱹᱰᱤᱧ ᱡᱚᱢ ᱜᱚᱫ ᱠᱟᱜᱼᱟ᱾ ᱮ ᱵᱮᱴᱟ, ᱮᱠᱴᱩ ᱫᱟᱜ ᱢᱟᱹᱰᱤ ᱞᱮ ᱡᱟᱣ ᱱᱟ, ᱮᱠᱴᱩ ᱫᱟᱜ ᱢᱟᱹᱰᱤ ᱞᱮ ᱡᱟᱣ᱾ ᱛᱷᱚᱲᱟ ᱜᱟᱱ ᱱᱚᱢᱚᱠ ᱤᱧ ᱞᱟᱜᱟᱣᱟᱜ ᱞᱮᱜᱮ᱾ ᱫᱟᱜ ᱢᱟᱹᱰᱤ ᱞᱮ ᱡᱟᱣ᱾ ᱫᱟᱜ ᱢᱟᱹᱰᱤ? हाँ, हम खाएंगे। रुको, नमक लगा देंगे। एक तो हम लगाएंगे। हाँ, उठो, ᱫᱟᱜ ᱢᱟᱹᱰᱤ तो ले जाओ, चलो। हम भी खाएंगे। ᱫᱟᱠᱟ, ᱫᱟᱜ ᱢᱟᱹᱰᱤ ᱫᱟᱠᱟ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱫᱟᱠᱟ ᱠᱚ ᱡᱚᱢ ᱵᱟᱲᱟ ᱠᱟᱜ ᱞᱮᱜᱮ ᱞᱤᱧ ᱱᱤᱛᱚᱜ ᱫᱚ᱾ ᱟᱨ ᱵᱤᱴᱤ ᱦᱚᱸᱭ ᱡᱟᱹᱯᱤᱫ ᱠᱮᱫᱟ, ᱵᱤᱴᱤ ᱡᱟᱹᱯᱤᱫ ᱠᱮᱫᱟ᱾ ᱤᱥᱠᱮ ᱵᱟᱫ ᱠᱤᱪᱨᱤᱡ ᱟᱨᱦᱚᱸ ᱵᱟᱹᱧ ᱪᱚᱠᱚᱡ ᱟᱠᱟᱫᱼᱟ, ᱠᱤᱪᱨᱤᱡ ᱠᱚ ᱥᱚᱵᱚᱫ ᱦᱩᱭᱩᱜ ᱛᱤᱧᱟᱹ ᱮᱠᱫᱚᱢ ᱟᱭᱢᱟ᱾ ᱤᱧ ᱫᱚ ᱠᱟᱹᱢᱤ ᱡᱤᱨᱟᱹᱣ ᱜᱮ ᱠᱟᱹᱵᱷᱤ ᱵᱟᱹᱧ ᱧᱟᱢ ᱠᱟᱫᱟ᱾ ᱟᱨᱦᱚᱸ ᱚᱱᱟ ᱞᱟᱹᱜᱤᱫ ᱛᱮ ᱤᱧ ᱫᱚ ᱵᱷᱤᱰᱤᱭᱳ ᱠᱚᱫᱚ ᱟᱹᱰᱤ ᱛᱟᱭᱱᱚᱢ ᱨᱤᱧ ᱟᱯᱞᱳᱰ ᱮᱫ ᱠᱟᱱᱟ, ᱚᱱᱮ ᱚᱱᱠᱟ ᱜᱮ ᱥᱩᱴᱟᱜ᱾ ᱛᱚ ᱚᱱᱮ ᱚᱱᱠᱟ ᱜᱮ ᱵᱟᱹᱧ ᱤᱭᱟᱹ ᱫᱟᱲᱮᱭᱟᱜᱼᱟ᱾ अच्छा, भी हम खाएंगे। ᱪᱚᱞᱚ ᱛᱚᱵᱮ ᱴᱷᱤᱠ ᱜᱮᱭᱟ ᱜᱟᱛᱮ ᱠᱚ, ᱫᱟᱠᱟ ᱠᱚ ᱡᱚᱢ ᱠᱟᱜ ᱞᱮᱜᱮ ᱞᱤᱧ᱾ ᱛᱚ ᱜᱟᱛᱮ ᱠᱚ, ᱡᱟᱹᱯᱤᱫ ᱵᱮᱨᱮᱫ, ᱛᱮᱦᱮᱧ ᱫᱚ ᱤᱧ ᱦᱚᱸᱧ ᱡᱟᱹᱯᱤᱫ ᱠᱮᱫᱟ᱾ ᱛᱮᱦᱮᱧ ᱮᱱᱮ ᱤᱧ ᱫᱤᱱ ᱨᱮ ᱡᱟᱹᱯᱤᱫ ᱞᱟᱜᱟ ᱠᱮᱫᱟ, ᱠᱷᱟᱡ ᱡᱟᱹᱯᱤᱫ ᱜᱮ ᱵᱟᱹᱧ ᱡᱟᱹᱯᱤᱫ ᱯᱟᱲᱟᱜᱼᱟ᱾ ᱛᱚ ᱚᱱᱮ ᱚᱱᱠᱟ ᱵᱤᱴᱤ ᱡᱟᱹᱱᱤᱡ ᱟᱨ ᱛᱷᱚᱲᱟᱧ ᱟᱨ ᱠᱟᱹᱴᱤᱡ ᱵᱚᱭ ᱛᱷᱚᱲᱟ ᱜᱮᱛᱮ ᱡᱟᱹᱯᱤᱫ ᱠᱮᱫᱟ᱾ ᱟᱨ ᱱᱤᱛᱚᱜ ᱫᱚ ᱵᱮᱨᱮᱫ ᱱᱟᱞᱮ ᱜᱟᱛᱮ ᱠᱚ, 6 ᱵᱟᱡᱮᱜ ᱠᱟᱱᱟ, ᱟᱹᱣᱨᱤ 6 ᱵᱟᱡᱮᱜᱼᱟ᱾ ᱟᱫᱚ ᱫᱚᱠᱟᱱ ᱪᱟᱞᱟᱜ ᱞᱮ ᱢᱮᱱᱫᱟ᱾ ᱟᱨ ᱚᱸᱰᱮ ᱪᱟᱞᱟᱣ ᱛᱷᱚᱲᱟ ᱜᱟᱱ ᱯᱚᱭᱥᱟ ᱞᱮ ᱩᱰᱩᱠ ᱟᱹᱜᱩᱭᱟ᱾ ᱫᱚᱠᱟᱱ ᱥᱮᱫ ᱪᱟᱞᱟᱜ ᱞᱮ ᱢᱮᱱᱫᱟ, ᱦᱟᱱᱟᱴᱟᱜ ᱫᱚᱠᱟᱱ, ᱚᱸᱰᱮ ᱠᱷᱚᱡ᱾ ᱟᱨᱮ ᱵᱟᱵᱟ ᱨᱮ, ᱠᱟᱨ ᱵᱤ, ᱩᱱᱤ ᱫᱚ ᱠᱷᱟᱹᱞᱤ ᱠᱟᱨ, ᱩᱱᱤ ᱡᱩᱛᱟᱭ ᱦᱚᱨᱚᱜ ᱫᱟ ᱵᱟᱹᱵᱩ ᱫᱚ ᱟᱡᱛᱮ᱾ ᱵᱟᱭ ᱦᱚᱨᱚᱜ ᱠᱟᱱᱟ, ᱠᱤᱠᱤᱭᱟᱹᱜ ᱠᱟᱱᱟ᱾ बढ़िया से पैर आगे करो, पैर आगे करो, अंदर से हो जाएगा। हाँ, ऐसे आगे करो, आगे करो, हो जाएगा। उल्लू में नहीं है, नहीं वाला लेना चाहिए। यही वाला तो उस दिन तुम बोला, यही वाला लेंगे बेटा, ठीक हो रहा था। बढ़िया से नहीं पहन रहा है। जूता ही हरो, कैसे? कहाँ? चलो बेटी, भैया को पहनाएंगे जूता। कैसे पहन रहा है? अच्छा तो आता है। गंदा आता है। मुंह बना लिया दुकान वाला को। हाँ, तुम अंदर देखो, टीके तो है। ᱵᱚᱞᱮ ᱡᱩᱛ ᱥᱩᱢᱩᱝ ᱦᱩᱭᱩᱜ ᱠᱟᱱ ᱛᱟᱭᱟ, ᱵᱚᱞᱮ ᱪᱟᱯᱯᱚᱞ ᱡᱩᱛᱟ ᱛᱷᱚᱲᱟ ᱜᱟᱱ᱾ उल्टा पहनाइए। नहीं तो खड़ा हो जाओ तो। खड़ा हो जाओ। हाँ, तो सही तो है। मजा नहीं आ रहा है। मजा नहीं आ रहा है? अंदर में कुछ घुस गया क्या? ᱫᱚᱠᱟᱱ ᱞᱮ ᱪᱟᱞᱟᱜ ᱞᱟᱹᱜᱤᱫ ᱜᱟᱛᱮ ᱠᱚ᱾ और दाल भी चाहिए। ᱱᱩᱭ ᱢᱟ ᱠᱷᱟᱹᱞᱤ जल्दी नहीं खरीद लेते, आता है। जल्दी नहीं खरीद। और दाल भी खरीद देना, हाँ? हाँ, चलो, चलो, चलो। बड़ा वाला, छोटा वाला नहीं। बड़ा वाला। छोटा वाला नहीं, हाँ। हम तो बातें चले और बिट्टी चली। ᱱᱚᱜᱼᱚᱭ ᱱᱚᱣᱟ ᱢᱤᱫ ᱫᱤᱱ ᱮ ᱟᱹᱜᱩ ᱟᱠᱟᱫ ᱞᱮ ᱛᱟᱦᱮᱱᱟ, ᱱᱚᱣᱟᱧ ᱵᱚᱫᱚᱞᱟ᱾ ᱜᱟᱨᱱᱤᱭᱟᱨ ᱠᱚ᱾ ᱵᱟᱛᱷᱨᱩᱢᱮ ᱵᱚᱞᱚᱜᱼᱟ ᱵᱚᱞᱮ ᱡᱩᱫᱤ ᱡᱷᱤᱡ ᱠᱮ᱾ ᱟᱣ, ᱞᱮ ᱟ ᱵᱤᱴᱤ ᱠᱚ ᱵᱤᱞᱮ ᱟ᱾ ᱠᱤᱱ ᱧᱮᱞ ᱠᱤᱱ ᱯᱮ ᱵᱟᱛᱷᱨᱩᱢ, ᱵᱟᱹᱵᱩ ᱵᱚᱞᱮ ᱟᱹᱨᱩᱵ ᱥᱟᱯᱷᱟᱭ ᱵᱚᱞᱚᱭᱮᱱᱟ᱾ ᱟᱨ ᱚᱱᱟ ᱯᱷᱨᱩᱴᱤᱧ ᱟᱹᱜᱩ ᱠᱮᱫᱟᱞᱮ ᱫᱚᱠᱟᱱ ᱠᱷᱚᱡ, ᱛᱩᱨᱟᱹᱛ ᱢᱤᱫᱴᱮᱡ ᱧᱩ ᱪᱟᱵᱟ᱾ बंद करो, बंद करो। लगा दो बढ़िया से। बाथरूम बंद करो, बाथरूम बंद करो, बाथरूम बंद करो। ᱟᱨ ᱵᱤᱴᱤ ᱫᱚ ᱱᱟᱰᱮ ᱫᱟᱜ ᱧᱩ ᱧᱩ ᱱᱟᱰᱮ ᱫᱩᱲᱩᱵ ᱮᱱᱟ ᱜᱟᱛᱮ ᱠᱚ᱾ ᱛᱚ ᱜᱟᱛᱮ ᱠᱚ, ᱱᱤᱛᱚᱜ ᱜᱮ ᱫᱚᱠᱟᱱ ᱠᱷᱚᱡ ᱞᱮ ᱦᱮᱡ ᱮᱱᱟ, ᱯᱩᱥᱤᱧᱟ ᱧᱩᱦᱩᱢ ᱮᱱᱟ, 7 ᱵᱟᱡᱮ ᱮᱱᱟ᱾ नहीं छोड़ना पड़ता, नहीं छोड़ना चलता। तुम गाड़ी चलाओ अपना गाड़ी, तभी लिए थे वो वाला गाड़ी, कहाँ रख दिया वो गाड़ी? इधर। ᱛᱚ ᱜᱟᱛᱮ ᱠᱚ, ᱫᱚᱠᱟᱱ ᱞᱮ ᱪᱟᱞᱟᱣ ᱞᱮᱱᱟ, ᱚᱸᱰᱮ ᱮᱴᱤᱮᱢ ᱡᱟᱹᱨᱩᱲ ᱛᱟᱦᱮᱸ ᱠᱟᱱ ᱛᱟᱞᱮᱭᱟ, ᱮᱴᱤᱮᱢ ᱞᱮ ᱪᱟᱞᱟᱣ ᱞᱮᱱᱟ, ᱚᱸᱰᱮ ᱠᱟᱹᱢᱤ ᱦᱩᱭᱮᱱ ᱛᱟᱞᱮᱭᱟ, ᱮᱴᱤᱮᱢ ᱠᱷᱚᱱ ᱯᱚᱭᱥᱟ ᱛᱷᱚᱲᱟ ᱞᱮ ᱩᱰᱩᱠ ᱠᱮᱫᱟ ᱟᱨ ᱚᱸᱰᱮ ᱨᱟᱥᱚᱱ ᱯᱟᱱᱤ ᱞᱮ ᱠᱤᱨᱤᱧ ᱠᱮᱫᱟ᱾ ᱚᱱᱟ ᱮᱴᱤᱮᱢ ᱥᱟᱢᱱᱮ ᱫᱚᱠᱟᱱ, ᱚᱠᱚᱭ ᱟᱹᱜᱩ ᱵᱟᱲᱟ ᱟᱞᱮᱭᱟ ᱩᱱᱤ ᱴᱷᱮᱡ ᱜᱮ ᱞᱮ ᱠᱤᱨᱤᱧᱟ᱾ ᱵᱚᱞᱮ ᱤᱧ ᱜᱤᱧ ᱮᱢᱟᱣᱟᱫᱮᱭᱟ, ᱤᱧ ᱴᱷᱮᱡ ᱯᱚᱭᱥᱟ ᱵᱟᱝ ᱛᱟᱦᱮᱱ ᱠᱷᱟᱡ ᱫᱚ ᱟᱡ ᱵᱟᱵᱟ ᱜᱮ ᱦᱟᱸᱰᱮ ᱠᱷᱚᱡ ᱯᱷᱳᱱ ᱯᱮ ᱜᱚᱞ ᱠᱟᱜᱼᱟ᱾ ᱟᱫᱚ ᱱᱚᱜᱼᱚᱭ ᱱᱟ, ᱵᱟᱭ ᱧᱮᱞ ᱧᱟᱢᱚᱜᱼᱟ, ᱵᱟᱭ ᱧᱮᱞ ᱧᱟᱢᱚᱜ ᱠᱟᱱᱟ᱾ हाँ तो देख तो रे, मत रो। ᱚ, ᱦᱟᱭ, ᱦᱮᱸ ᱵᱟ᱾ हाँ। छे, छे, क्या बोलो? ओ, हाँ, देख रहे हैं, देख रहे हैं। भींगने दो, बा नहीं समझती है ना, देखो खेल रही है। हाँ, खेल रही है। ᱱᱤ ᱵᱚᱞᱮ ᱫᱟᱜ ᱛᱮ ᱞᱚᱦᱚᱫᱚᱜ ᱠᱟᱱᱟ, ᱟᱫᱚ ᱩᱱᱤ ᱢᱤᱛᱟᱹᱧ ᱠᱟᱱᱟᱭ, "ᱵᱟᱢ ᱧᱮᱞᱮ ᱠᱟᱱᱟ?" ᱟᱨ ᱤᱧ ᱦᱮᱸ ᱞᱟᱸᱜᱟᱣ ᱠᱟᱹᱱᱟᱹᱧ ᱛᱚ, ᱵᱷᱟᱜᱮ ᱫᱩᱲᱩᱵ ᱡᱤᱨᱟᱹᱣ ᱠᱟᱱᱟ ᱛᱮ ᱵᱟᱹᱧ ᱨᱟᱹᱥᱠᱟᱹ ᱤᱫᱤ ᱠᱟᱱᱟ᱾ मत रुलाओ मेरा, हम ना गोदी करते करते हम थक गए। ᱦᱮᱣ ᱞᱟᱸᱜᱟᱣ ᱠᱟᱹᱱᱟᱹᱧ ᱛᱚ, ᱟᱫᱚ ᱵᱚᱞᱮ ᱫᱩᱲᱩᱵ ᱠᱟᱱᱛᱮ ᱟᱫᱚ ᱵᱟᱹᱧ ᱩᱥᱠᱩ ᱵᱩᱥᱠᱩᱭᱮᱫᱮ ᱠᱟᱱᱟ, ᱪᱮᱫ ᱦᱚᱸ ᱵᱟᱹᱧ ᱢᱮᱛᱟᱭ ᱠᱟᱱᱟ᱾ ᱡᱟᱦᱟᱸ ᱞᱮᱠᱟ ᱟᱛᱟᱨ ᱜᱮ, ᱵᱟᱠᱷᱟᱱ ᱦᱟᱸᱜ ᱨᱟᱜ ᱞᱮᱠᱷᱟᱱ ᱦᱚᱸ ᱦᱮᱣ ᱦᱚᱪᱚᱭᱤᱧᱟ᱾ ᱟᱫᱚ ᱚᱱᱟᱛᱮ ᱦᱮᱣ ᱛᱤ ᱞᱟᱸᱜᱟ ᱪᱟᱵᱟᱣ ᱟᱠᱟᱱ ᱛᱤᱧᱟᱹ᱾ ᱟᱨ ᱵᱟᱹᱵᱩ ᱫᱚ ᱵᱚᱞᱮ ᱱᱤᱛᱚᱜ ᱤᱧ ᱨᱟᱜ ᱠᱮᱫᱟᱭ ᱵᱚᱞᱮ, ᱢᱮᱱᱫᱟᱭ, "ᱵᱟᱢ ᱫᱷᱮᱭᱟᱱᱟᱭ ᱠᱟᱱᱟ, ᱟᱹᱰᱤ ᱞᱚᱦᱚᱫᱚᱜ ᱠᱟᱱᱟᱭ, ᱟᱹᱰᱤ ᱠᱮᱭᱟᱨᱮᱭᱟᱭ᱾" ठीक, देख ना। बेटा, हेल्प गोदी करते करते हम थक गए ना, मेरा हाथ ना पूरा एकदम, मेरा हाथ यहाँ से वहाँ तक एकदम खत्म हो गया, मर गया है। नहीं, ᱯᱩᱨᱟᱹ ᱜᱚᱡ ᱠᱟᱱ ᱛᱤᱧᱟ ᱜᱟᱛᱮ ᱠᱚ᱾ ठीक है, हो गया। तुम नहीं देखती है बार बार। अच्छा, देख रहे हैं। गाड़ी इधर करो तो, गाड़ी इधर करो। ᱱᱚᱝᱠᱟ ᱵᱟᱲᱟᱭ ᱠᱤᱱ᱾ ᱛᱤᱨᱮ ᱱᱟᱦᱟᱜ ᱥᱟᱢᱟᱱᱮ ᱟᱹᱜᱩᱭ ᱛᱟᱞᱮᱭᱟ, ᱟᱨ ᱧᱮᱞᱮᱫ ᱠᱟᱱ ᱜᱤᱭᱟᱹᱧ ᱦᱟᱸᱜ, ᱵᱷᱤᱰᱤᱭᱳ ᱱᱚᱣᱟ ᱨᱮ ᱞᱟᱢᱵᱟ ᱵᱟᱝ ᱦᱩᱭᱩᱜ ᱠᱷᱟᱱ ᱦᱟᱸᱜ ᱪᱮᱫ ᱠᱚ ᱟᱹᱜᱩ ᱠᱮᱫᱟ ᱚᱱᱟᱧ ᱩᱫᱩᱜᱟ, ᱟᱨ ᱵᱟᱠᱷᱟᱡ ᱫᱚ ᱱᱟᱦᱟᱜ ᱜᱟᱯᱟᱣᱟᱜ ᱨᱮ ᱱᱟᱦᱟᱜ ᱚᱱᱟ ᱵᱷᱤᱰᱤᱭᱳ ᱫᱚᱧ ᱥᱩᱴᱟ ᱱᱟᱦᱟᱜ, ᱛᱮᱦᱮᱧ ᱫᱚ ᱵᱟᱹᱧ ᱥᱩᱴ ᱫᱟᱲᱮᱭᱟᱜ ᱠᱟᱱᱟ᱾ ᱛᱚᱵᱮ ᱴᱷᱤᱠ ᱜᱮᱭᱟ, ᱱᱤᱛᱚᱜ ᱫᱚ ᱧᱤᱫᱟᱹ ᱧᱤᱫᱟᱹ ᱱᱚᱸᱰᱮ ᱜᱮ ᱵᱞᱚᱜᱥ ᱵᱷᱤᱰᱤᱭᱳᱧ ᱢᱩᱪᱟᱹᱫᱮᱫ ᱠᱟᱱᱟ ᱜᱟᱛᱮ ᱠᱚ᱾ ᱛᱮᱦᱮᱧᱟᱜ ᱫᱤᱱ ᱢᱟᱱ ᱨᱮ ᱪᱮᱫ ᱠᱚᱧ ᱪᱤᱠᱟ ᱠᱮᱫᱟ ᱞᱮ, ᱪᱮᱫ ᱠᱚ ᱚᱱᱟ ᱟᱯᱮ ᱥᱟᱢᱟᱝ ᱨᱤᱧ ᱟᱹᱜᱩ ᱠᱮᱫᱟ᱾ ᱟᱨ ᱪᱚᱞᱚ ᱛᱚᱵᱮ ᱴᱷᱤᱠ ᱜᱮᱭᱟ, ᱢᱩᱪᱟᱹᱫᱟᱹᱧ ᱱᱚᱸᱰᱮ ᱜᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱟᱹᱰᱤ ᱥᱟᱨᱦᱟᱣ ᱢᱩᱪᱟᱹᱫ ᱫᱷᱟᱹᱵᱤᱡ ᱧᱮᱞ ᱞᱟᱹᱜᱤᱫ ᱛᱮ᱾ ᱟᱨ ᱪᱮᱫ ᱤᱧ ᱢᱮᱱᱟ, ᱥᱟᱵᱥᱠᱨᱟᱭᱤᱵ ᱛᱟᱵᱚᱱ ᱯᱮ᱾ ᱦᱤᱡᱩᱜ ᱠᱟᱱᱟ ᱱᱟᱣᱟ ᱱᱟᱣᱟ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱤᱱᱠᱟ ᱜᱮ᱾ ᱟᱨ ᱱᱤᱛᱚᱜ ᱧᱤᱫᱟᱹᱭᱮᱱᱟ ᱜᱟᱛᱮ ᱠᱚ, 7 ᱵᱟᱡᱮ ᱦᱩᱭᱱᱟ, ᱯᱟᱠᱠᱟ 7 ᱵᱟᱡᱮ ᱦᱩᱭᱱᱟ᱾ ᱟᱨ ᱴᱷᱤᱠ ᱜᱮᱭᱟ, ᱥᱟᱱᱟᱢ ᱠᱚ ᱧᱤᱫᱟᱹ ᱡᱚᱦᱟᱨ, ᱥᱟᱹᱜᱩᱱ ᱧᱤᱫᱟᱹ ᱟᱨ ᱜᱩᱰ ᱱᱟᱭᱤᱴ᱾ ᱪᱚ᱾